ᱢᱟᱲᱟᱝ ᱨᱮ ᱥᱟᱱᱟᱢ ᱠᱚᱜᱮ ᱟᱞᱮ ᱠᱚᱪᱟ ᱴᱚᱞᱟ ᱥᱮ ᱵᱩᱜᱲᱤ ᱟᱹᱛᱩ ᱴᱚᱞᱟ ᱯᱟᱲᱟ ᱥᱮᱫ ᱠᱷᱚᱡ ᱥᱟᱱᱟᱢ ᱫᱤᱥᱚᱢ ᱨᱮᱱ ᱦᱚᱲ ᱱᱮᱥᱟᱜ ᱚᱠᱟᱴᱟᱜ ᱫᱚ ᱫᱟᱸᱥᱟᱭ ᱞᱮᱠᱟᱛᱮ, ᱫᱟᱸᱥᱟᱭ ᱜᱨᱩᱯ ᱥᱮᱫ ᱠᱷᱚᱡ ᱥᱮ ᱴᱚᱞᱟ ᱨᱮᱱ ᱫᱟᱸᱥᱟᱭ ᱠᱚᱲᱟ ᱞᱮᱠᱟᱛᱮ ᱥᱟᱱᱟᱢ ᱫᱤᱥᱚᱢ ᱨᱮᱱ ᱦᱚᱲ ᱫᱟᱸᱥᱟᱭ ᱡᱚᱦᱟᱨ ᱪᱟᱞ ᱟᱵᱚᱱ ᱠᱟᱱᱟ᱾ ᱟᱨ ᱛᱤᱦᱤᱧ ᱟᱞᱮ ᱦᱚᱸ ᱚᱱᱟ ᱚᱠᱟᱴᱟᱜ ᱫᱚ ᱟᱵᱚᱣᱟᱜ ᱢᱤᱫᱴᱮᱡ ᱯᱟᱹᱦᱤᱞ ᱠᱷᱚᱡ ᱦᱚᱭᱛᱳ ᱟᱵᱚ ᱠᱚᱨᱮᱱ ᱵᱤᱨ ᱵᱷᱟᱱᱴᱟ ᱠᱚᱠᱚ ᱞᱟᱹᱭ ᱦᱚᱴᱚ ᱟᱠᱟᱫ ᱵᱚᱱ ᱡᱮ ᱟᱵᱚ ᱥᱟᱱᱛᱟᱞ ᱡᱟᱹᱛᱟᱜ ᱢᱤᱢᱤᱫ ᱜᱚᱴᱮᱡ ᱤᱛᱤᱦᱟᱥᱤᱠ ᱢᱮᱱᱟᱜᱼᱟ᱾ ᱟᱨ ᱚᱱᱟ ᱤᱛᱤᱦᱟᱥᱤᱠ ᱨᱮᱱᱟᱜ ᱢᱤᱫ ᱯᱟᱨᱴ ᱠᱟᱱ ᱜᱮᱭᱟ ᱱᱚᱜᱼᱚᱭ ᱛᱤᱦᱤᱧ, ᱱᱚᱜᱼᱚᱭ ᱦᱚᱭᱛᱳ ᱛᱤᱦᱤᱧ ᱟᱞᱮ ᱞᱮ ᱢᱟᱱᱟᱣᱮᱫ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜᱼᱟ, ᱱᱚᱜᱼᱚ ᱱᱚᱛᱮ ᱥᱟᱢᱟᱝ ᱥᱮᱫ ᱱᱚᱰᱮ ᱫᱚ ᱱᱚᱣᱟ ᱜᱷᱟᱨᱚᱸᱡᱽ ᱨᱮ ᱟᱞᱮ ᱫᱚ ᱚᱠᱟᱴᱟᱜ ᱫᱚ 16 ᱜᱟᱱᱰᱟ ᱨᱟᱱ ᱧᱟᱢ ᱠᱟᱛᱮ ᱚᱱᱟ ᱨᱟᱱ ᱜᱷᱟᱨᱚᱸᱡᱽ ᱜᱷᱟᱨᱚᱸᱡᱽ ᱞᱮ ᱦᱟᱹᱴᱤᱧ ᱫᱟ, ᱡᱟᱛᱮ ᱚᱱᱟ ᱠᱚ ᱫᱟᱜ ᱧᱩ ᱠᱟᱛᱮ ᱥᱮ ᱚᱱᱟ ᱠᱚ ᱨᱟᱱ ᱟᱞᱮᱭᱟᱜ ᱩᱱᱠᱩ ᱱᱚᱰᱮ ᱜᱷᱟᱨᱚᱸᱡᱽ ᱨᱮᱱ ᱦᱚᱲ ᱡᱟᱛᱮ ᱢᱤᱫ ᱴᱷᱚᱯ ᱚᱱᱟ ᱨᱮᱱᱟᱜ ᱫᱟᱜ ᱠᱚ ᱧᱩ ᱯᱟᱲᱟᱣ ᱞᱮᱱᱠᱷᱟᱡ ᱡᱟᱛᱮ ᱩᱱᱠᱩᱣᱟᱜ ᱦᱚᱭᱛᱳ ᱢᱤᱫᱴᱮᱡ ᱫᱩᱠ ᱥᱮ ᱢᱤᱫ ᱜᱚᱴᱮᱡ ᱚᱥᱩᱵᱤᱫᱷᱟ ᱠᱷᱚᱡ ᱡᱟᱛᱮ ᱵᱷᱚᱨᱯᱟᱹᱭ ᱠᱚ ᱧᱟᱢ᱾ ᱚᱱᱟ ᱠᱟᱨᱚᱱ ᱛᱮ ᱟᱞᱮ ᱫᱚ ᱡᱚᱛᱚ ᱜᱷᱟᱨᱚᱸᱡᱽ ᱨᱮᱜᱮ ᱟᱞᱮ ᱚᱠᱟᱴᱟᱜ ᱫᱚ ᱮᱱᱟᱱ 8 ᱵᱟᱡᱟᱨ ᱨᱮ ᱟᱞᱮ ᱨᱟᱱ ᱞᱮ ᱧᱟᱢ ᱞᱮᱫᱟ, 16 ᱜᱟᱱᱰᱟ ᱨᱟᱱ ᱢᱮᱱᱛᱮ ᱵᱚᱱ ᱢᱮᱛᱟᱜ ᱠᱟᱱᱟ᱾ ᱟᱨ 16 ᱜᱟᱱᱰᱟ ᱨᱟᱱ ᱜᱮ ᱨᱤᱫ ᱠᱟᱛᱮ ᱛᱮᱦᱮᱧ ᱫᱚ ᱚᱠᱚᱭᱟᱜ ᱫᱚ ᱠᱩᱧ ᱨᱮ, ᱚᱠᱚᱭ ᱫᱚ ᱰᱷᱚᱠᱚᱡ ᱨᱮ, ᱚᱠᱚᱭ ᱫᱚ ᱠᱟᱸᱰᱟ ᱫᱟᱜ ᱨᱮᱞᱮ ᱢᱮᱥᱟᱞ ᱦᱚᱴᱚ ᱠᱟᱛᱟ ᱠᱚ ᱠᱟᱱᱟ, ᱡᱟᱛᱮ ᱱᱚᱣᱟ ᱜᱷᱟᱨᱚᱸᱡᱽ ᱡᱟᱦᱟᱱᱟᱜ ᱜᱮ ᱡᱩᱫᱤ ᱚᱱᱠᱟᱱᱟᱜ ᱢᱮᱱᱟᱜ ᱠᱷᱟᱡ ᱫᱚ ᱤᱱᱟᱹ ᱫᱟᱜ ᱛᱮᱜᱮ ᱡᱟᱛᱮ ᱯᱚᱨᱤᱥᱠᱟᱨ ᱥᱮ ᱥᱟᱯᱷᱟ ᱦᱩᱭ ᱫᱟᱲᱮᱜ᱾ ᱛᱚᱵᱮ ᱱᱚᱰᱮ ᱵᱚᱱ ᱧᱮᱞᱚᱜᱼᱟ, ᱱᱩᱭ ᱫᱚ ᱟᱞᱮᱨᱮᱱ ᱱᱮᱥᱟᱜ ᱵᱚᱪᱷᱚᱨ ᱨᱮᱱ ᱯᱟᱴ ᱪᱮᱞᱟ ᱠᱟᱱ ᱛᱟᱞᱮᱭᱟᱭ᱾ ᱟᱨ ᱱᱩᱭ ᱵᱚᱱ ᱧᱮᱞᱮ ᱠᱟᱱᱟ, ᱱᱩᱭ ᱫᱚ ᱦᱩᱭᱩᱜ ᱠᱟᱱᱟ ᱦᱮᱰ ᱪᱮᱞᱟ᱾ ᱟᱨ ᱦᱟᱹᱱᱤ ᱫᱚ ᱩᱱᱤ ᱨᱮᱱ, ᱩᱱᱤ ᱫᱚ ᱯᱷᱩᱞᱰᱩᱨᱤᱭᱟᱹ᱾ ᱛᱚᱵᱮ ᱡᱮᱦᱮᱛᱩ ᱱᱚᱣᱟ ᱢᱟ ᱱᱟᱣᱟ ᱢᱤᱫᱴᱮᱡ ᱤᱛᱤᱦᱟᱥ ᱵᱟᱝ ᱠᱟᱱᱟ, ᱯᱟᱹᱦᱤᱞ ᱟᱵᱚ ᱵᱤᱨ ᱵᱷᱟᱱᱴᱟ ᱠᱚᱠᱚ ᱱᱚᱝᱠᱟ ᱜᱮᱠᱚ ᱪᱮᱫ ᱦᱚᱴᱚ ᱟᱠᱟᱫ ᱵᱚᱱ ᱦᱤᱥᱟᱹᱵ ᱛᱮ ᱚᱱᱟ ᱠᱚᱜᱮ ᱟᱞᱮᱭᱟᱜ ᱨᱤᱛᱤ ᱨᱮᱣᱟᱡᱽ ᱱᱤᱛ ᱦᱚᱸᱞᱮ ᱠᱟᱹᱢᱤ ᱠᱟᱱ ᱜᱮᱭᱟ᱾ ᱟᱨ ᱟᱥ ᱵᱚᱱ ᱫᱚᱦᱚᱭᱟ ᱡᱮᱦᱮᱛᱩ ᱛᱤᱱᱟᱹᱜ ᱫᱷᱟᱹᱨᱛᱤ ᱨᱮ ᱥᱟᱱᱛᱟᱞ ᱠᱚ ᱢᱮᱱᱟᱜ ᱵᱚᱱ, ᱡᱮᱦᱮᱛᱩ ᱱᱚᱣᱟ ᱫᱚ ᱟᱵᱚ ᱱᱟᱣᱟ ᱢᱤᱢᱤᱫᱴᱮᱡ ᱥᱨᱤᱥᱴᱤᱭᱟᱜ ᱫᱚ ᱵᱟᱝ ᱠᱟᱱᱟ, ᱛᱤᱥ ᱡᱩᱜᱽ ᱠᱷᱚᱡ ᱪᱚ ᱢᱮᱱᱟᱜ ᱜᱮᱭᱟ᱾ ᱱᱚᱣᱟ ᱡᱟᱛᱮ ᱟᱵᱚᱣᱟᱜ ᱯᱚᱨᱚᱢᱯᱚᱨᱟ ᱡᱟᱛᱮ ᱵᱚᱱ ᱱᱚᱝᱠᱟ ᱜᱮᱵᱚᱱ ᱪᱟᱞᱟᱣ ᱤᱫᱤ ᱫᱟᱲᱮᱭᱟᱜ, ᱱᱚᱣᱟ ᱜᱮ ᱟᱵᱚᱣᱟᱜ ᱡᱟᱹᱛ ᱨᱮᱱᱟᱜ ᱢᱤᱫᱴᱮᱡ ᱩᱯᱨᱩᱢ ᱦᱚᱸ ᱦᱩᱭ ᱫᱟᱲᱮᱭᱟᱜᱼᱟ᱾ ᱛᱚᱵᱮ ᱫᱤᱥᱚᱢ ᱨᱮᱱ ᱦᱚᱲ ᱴᱷᱮᱡ ᱟᱞᱮ ᱴᱚᱞᱟ ᱯᱟᱲᱟ ᱥᱮᱫ ᱠᱷᱚᱡ ᱫᱟᱸᱥᱟᱭ ᱨᱮᱱᱟᱜ ᱢᱤᱫᱴᱮᱡ ᱨᱟᱹᱥᱠᱟᱹ ᱡᱚᱦᱟᱨ ᱪᱟᱞ ᱠᱟᱛᱮ ᱢᱟ ᱱᱤᱭᱟᱹ ᱠᱷᱟᱴᱚ ᱢᱟᱪᱷᱟ ᱟᱞᱮ ᱴᱚᱞᱟ ᱥᱮᱫ ᱠᱷᱚᱡ ᱚᱠᱟᱴᱟᱜ ᱵᱷᱤᱰᱤᱭᱳ ᱥᱮ ᱯᱨᱮᱥ ᱢᱤᱴ ᱞᱮ ᱮᱢ ᱠᱮᱫ, ᱱᱤᱭᱟᱹ ᱜᱮ ᱟᱹᱰᱤ ᱟᱹᱰᱤ ᱡᱩᱫᱤ ᱱᱚᱣᱟ ᱨᱮᱞᱮ ᱵᱷᱩᱞ ᱠᱮᱫ ᱠᱷᱟᱡ ᱡᱟᱛᱮ ᱯᱮ ᱤᱠᱟᱹ ᱠᱟᱞᱮᱭᱟ, ᱢᱮᱱᱠᱷᱟᱱ ᱟᱞᱮ ᱞᱮᱠᱟ ᱛᱮᱫᱚ ᱢᱚᱡᱽ ᱱᱟᱯᱟᱭ ᱞᱮ ᱠᱟᱹᱢᱤ ᱠᱟᱱᱟ, ᱡᱟᱹᱛ ᱨᱮᱱᱟᱜ ᱟᱞᱮ ᱤᱛᱤᱦᱟᱥ ᱞᱮ ᱫᱚᱦᱚᱭᱮᱫ ᱛᱟᱵᱚᱱᱟ᱾ ᱱᱚᱣᱟ ᱢᱮᱱ ᱠᱟᱛᱮ ᱡᱚᱛᱚ ᱠᱚᱜᱮ ᱫᱟᱸᱥᱟᱭ ᱡᱚᱦᱟᱨ ᱪᱟᱞ ᱟᱵᱚᱱ ᱠᱟᱱᱟ᱾ ᱥᱟᱹᱨᱤᱜᱮ ᱛᱤᱦᱤᱧ ᱟᱞᱮ ᱱᱚᱜᱼᱚᱭ ᱱᱚᱰᱮ ᱞᱮ ᱡᱟᱣᱨᱟ ᱟᱠᱟᱱ, ᱛᱤᱦᱤᱧ ᱟᱞᱮ ᱱᱚᱣᱟ ᱫᱚ ᱠᱚᱪᱟᱴᱚᱞᱟ ᱵᱩᱜᱤᱜᱩᱲᱤ ᱟᱹᱛᱩ ᱠᱟᱱᱟ᱾ ᱟᱨ ᱛᱤᱦᱤᱧ ᱟᱞᱮ ᱱᱚᱜᱼᱚᱭ ᱱᱚᱰᱮ ᱞᱮ ᱡᱟᱣᱨᱟ ᱟᱠᱟᱱ ᱫᱚ ᱟᱵᱚ ᱵᱚᱱ ᱵᱟᱰᱟᱭᱟ, ᱟᱵᱚ ᱥᱟᱱᱛᱟᱞ ᱡᱟᱹᱛᱟᱜ ᱚᱠᱟᱴᱟᱜ ᱫᱚ ᱯᱟᱹᱦᱤᱞ ᱠᱷᱚᱱ ᱟᱵᱚ ᱤᱛᱤᱦᱟᱥ ᱨᱮᱭᱟᱜ ᱚᱠᱟ ᱠᱚ ᱯᱟᱹᱦᱤᱞ ᱠᱷᱚᱱ ᱠᱚ ᱦᱟᱲᱟᱢ ᱠᱚ ᱥᱮ ᱟᱵᱚᱨᱮᱱ ᱜᱩᱨᱩ ᱠᱚ ᱛᱤᱦᱤᱧ ᱠᱚ ᱯᱟᱞᱚᱱ ᱟᱹᱜᱩ ᱟᱠᱟᱫ ᱛᱟᱵᱚᱱ᱾ ᱛᱚ ᱚᱱᱟ ᱞᱮᱠᱟ ᱛᱮᱜᱮ ᱟᱞᱮ ᱦᱚᱸ ᱛᱤᱦᱤᱧ ᱱᱚᱜᱼᱚᱭ ᱞᱮ ᱡᱟᱣᱨᱟ ᱟᱠᱟᱱ, ᱛᱤᱦᱤᱧ ᱟᱞᱮ ᱱᱚᱣᱟ ᱠᱚᱪᱟᱴᱚᱞᱟ ᱵᱩᱜᱤᱜᱩᱲᱤ ᱟᱹᱛᱩ ᱨᱮ᱾ ᱛᱚ ᱛᱤᱦᱤᱧ ᱫᱚ ᱟᱞᱮ ᱫᱚ ᱱᱚᱰᱮ ᱦᱚᱞᱟ ᱞᱮ ᱵᱤᱞ ᱵᱚᱨᱚᱱ ᱱᱟ, ᱟᱨ ᱛᱤᱦᱤᱧ ᱫᱚ ᱱᱚᱣᱟ ᱫᱚ ᱟᱞᱮ ᱨᱟᱱ ᱡᱟᱜᱟᱣ ᱧᱩᱛᱩᱢ ᱛᱮ ᱛᱤᱦᱤᱧ ᱫᱚ ᱟᱞᱮ ᱚᱲᱟᱜ ᱚᱲᱟᱜ ᱞᱮ, ᱴᱚᱞᱟ ᱞᱮ ᱡᱟᱜᱟᱣ ᱫᱟ᱾ ᱟᱫᱚ ᱚᱱᱟ ᱤᱭᱟᱹᱛᱮ ᱟᱞᱮ ᱛᱤᱦᱤᱧ ᱮᱱᱟᱱ ᱥᱮᱛᱟᱜ ᱠᱷᱚᱡ 8 ᱵᱟᱡᱟ ᱠᱷᱚᱡ ᱱᱚᱜᱼᱚᱭ ᱛᱤᱦᱤᱧ ᱵᱩᱡᱷᱟᱹᱣ ᱠᱟᱜ ᱱᱤᱛᱚᱜ 4 ᱵᱟᱡᱟ ᱦᱟᱹᱵᱤᱡ ᱱᱤᱛ ᱦᱚᱸ ᱢᱮᱱᱟᱜ ᱞᱮ ᱜᱮᱭᱟ᱾ ᱟᱨ ᱚᱱᱠᱟ ᱞᱮᱠᱟ ᱛᱮᱜᱮ ᱱᱚᱜᱼᱚᱭ ᱛᱤᱦᱤᱧᱟᱜ ᱯᱨᱳᱜᱨᱟᱢ ᱟᱞᱮ ᱦᱚᱸ ᱱᱚᱰᱮ ᱟᱭᱢᱟ ᱜᱟᱹᱠᱷᱩᱲᱤᱭᱟᱹ ᱦᱚᱲ ᱠᱚ ᱢᱮᱱᱟᱜ ᱠᱚ ᱛᱟᱞᱮᱭᱟ᱾ ᱛᱤᱦᱤᱧ ᱟᱞᱮ ᱦᱮᱰ ᱪᱮᱞᱟ, ᱯᱟᱴ ᱪᱮᱞᱟ ᱟᱨ ᱜᱩᱨᱩ ᱠᱚᱦᱚᱸ ᱢᱮᱱᱟᱜ ᱠᱚ ᱛᱟᱞᱮᱭᱟ ᱟᱞᱮ ᱥᱟᱢᱟᱝ ᱨᱮᱜᱮ᱾ ᱟᱫᱚ ᱟᱨ ᱚᱱᱟ ᱤᱭᱟᱹ ᱛᱮᱜᱮ ᱛᱤᱦᱤᱧ ᱟᱯᱮ ᱫᱤᱥᱚᱢ ᱦᱚᱲ ᱴᱷᱮᱡ ᱛᱤᱦᱤᱧ ᱱᱚᱣᱟ ᱥᱳᱥᱟᱞ ᱢᱤᱰᱤᱭᱟ ᱛᱷᱨᱩ ᱛᱮ ᱟᱞᱮ ᱦᱚᱸᱞᱮ ᱵᱟᱰᱟᱭ ᱦᱚᱪᱚᱭᱮᱫ ᱯᱮᱭᱟ᱾ ᱛᱚ ᱟᱞᱮ ᱫᱚ ᱛᱤᱦᱤᱧ ᱱᱚᱰᱮ ᱨᱟᱱ ᱡᱟᱜᱟᱣ ᱯᱨᱳᱜᱨᱟᱢ ᱥᱮ ᱟᱹᱛᱩ ᱡᱟᱜᱟᱣ ᱯᱨᱳᱜᱨᱟᱢ ᱞᱮ ᱱᱤᱛᱚᱜ ᱫᱚᱞᱮ ᱮᱦᱚᱵ ᱠᱟᱜᱼᱟ᱾ ᱛᱮᱦᱮᱧ